ᱟᱨ ᱱᱚᱣᱟ ᱥᱟᱨᱱᱟ ᱨᱮᱱᱟᱜ ᱯᱷᱩᱞ ᱯᱷᱚᱨᱚᱢ ᱟᱵᱮᱱ ᱵᱮᱱ ᱵᱟᱰᱟᱭ ᱜᱮᱭᱟ? ᱥᱟᱨᱱᱟ ᱫᱷᱚᱨᱚᱢ ᱨᱮᱱᱟᱜ ᱯᱷᱩᱞ ᱯᱷᱚᱨᱚᱢ ᱵᱟᱰᱟᱭ ᱞᱮᱵᱮᱱ᱾ ᱥᱟᱨᱱᱟ ᱫᱚ ᱪᱮᱫᱟᱜ ᱠᱚ ᱧᱩᱛᱩᱢ ᱠᱟᱜᱼᱟ? ᱥᱟᱨᱱᱟ ᱫᱷᱚᱨᱚᱢ ᱫᱚ ᱪᱮᱫᱟᱜ ᱠᱚ ᱠᱷᱚᱡᱚᱜ ᱠᱟᱱᱟ ᱟᱹᱫᱤᱵᱟᱹᱥᱤ ᱫᱚ? ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱚᱣᱟ ᱭᱩᱴᱩᱵᱽ ᱪᱮᱱᱮᱞ ᱠᱷᱚᱱ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱤᱧ ᱫᱚ ᱟᱨᱦᱚᱸ ᱡᱟᱣ ᱞᱮᱠᱟ ᱜᱮ ᱫᱚᱲᱦᱟ ᱵᱷᱤᱰᱤᱭᱳᱧ ᱟᱹᱜᱩ ᱟᱠᱟᱫ ᱛᱟᱵᱚᱱᱟ, ᱟᱨ ᱚᱱᱟ ᱫᱚ ᱨᱤᱯᱞᱟᱭ ᱵᱷᱤᱰᱤᱭᱳ ᱜᱮ᱾ ᱱᱤᱛᱚᱜ ᱨᱤᱯᱞᱟᱭ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ᱾ ᱟᱨ ᱡᱟᱦᱟᱸᱭ ᱫᱚᱵᱚᱱ ᱵᱟᱰᱟᱭ ᱟᱠᱟᱫᱮ ᱜᱮᱭᱟ, ᱥᱮᱸᱜᱮᱞ ᱡᱚᱦᱟᱨ, ᱡᱮᱢᱚᱱ ᱯᱮ ᱵᱩᱡᱷᱟᱹᱣ ᱛᱟᱵᱚᱱ᱾ ᱱᱚᱣᱟ ᱠᱟᱹᱴᱤᱡ ᱠᱟᱹᱴᱤᱡ ᱵᱷᱤᱰᱤᱭᱳ ᱠᱞᱤᱯ ᱨᱮᱭᱟᱜ ᱟᱨ ᱥᱟᱶ ᱥᱟᱶᱛᱮ ᱡᱚᱵᱟᱵ ᱵᱚᱱ ᱮᱢᱟᱣᱟᱭᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱱᱚᱣᱟ ᱥᱟᱨᱱᱟ ᱨᱮᱱᱟᱜ ᱯᱷᱩᱞ ᱯᱷᱚᱨᱚᱢ ᱟᱵᱮᱱ ᱵᱮᱱ ᱵᱟᱰᱟᱭ ᱜᱮᱭᱟ? ᱥᱟᱨᱱᱟ ᱫᱷᱚᱨᱚᱢ ᱨᱮᱱᱟᱜ ᱯᱷᱩᱞ ᱯᱷᱚᱨᱚᱢ ᱵᱟᱰᱟᱭ ᱞᱮᱵᱮᱱ᱾ ᱥᱟᱨᱱᱟ ᱫᱚ ᱪᱮᱫᱟᱜ ᱠᱚ ᱧᱩᱛᱩᱢ ᱠᱟᱜᱼᱟ? ᱥᱟᱨᱱᱟ ᱫᱷᱚᱨᱚᱢ ᱫᱚ ᱪᱮᱫᱟᱜ ᱠᱚ ᱠᱷᱚᱡᱚᱜ ᱠᱟᱱᱟ ᱟᱹᱫᱤᱵᱟᱹᱥᱤ ᱫᱚ? ᱥᱟᱨᱱᱟ ᱫᱚ ᱟᱫᱚ ᱪᱮᱫᱟᱜ ᱠᱚ ᱧᱩᱛᱩᱢ ᱠᱮᱫᱟ, ᱱᱚᱣᱟ ᱫᱚ ᱮᱱᱛᱮ ᱟᱢ ᱜᱮ ᱞᱟᱹᱭ ᱟᱹᱞᱤᱧ ᱢᱮ᱾ ᱟᱹᱞᱤᱧ ᱢᱟ ᱮᱱᱛᱮ ᱵᱟᱹᱞᱤᱧ ᱵᱟᱰᱟᱭᱟ ᱥᱟᱨᱱᱟ ᱫᱚ ᱪᱮᱫᱟᱜ ᱠᱚ ᱧᱩᱛᱩᱢ ᱠᱮᱫᱟ ᱢᱮᱱᱛᱮ᱾ ᱟᱨ ᱥᱟᱨᱱᱟ ᱫᱷᱚᱨᱚᱢ ᱪᱮᱫ ᱠᱟᱱᱟ, ᱱᱚᱣᱟ ᱠᱚ ᱥᱟᱱᱟᱢ ᱠᱟᱛᱷᱟ ᱞᱟᱹᱭ ᱟᱹᱞᱤᱧ ᱢᱮᱥᱮ᱾ ᱟᱨ ᱥᱟᱨᱱᱟ ᱨᱮᱭᱟᱜ ᱯᱷᱩᱞ ᱯᱷᱚᱨᱚᱢ ᱪᱮᱫ ᱠᱟᱱᱟ, ᱱᱚᱣᱟ ᱦᱚᱸ ᱟᱢᱮᱢ ᱞᱟᱹᱭ ᱟᱹᱞᱤᱧᱟ᱾ ᱛᱚᱵᱮ ᱠᱷᱟᱱ ᱞᱤᱧ ᱵᱩᱡᱷᱟᱹᱣᱟ ᱡᱮ ᱟᱹᱫᱤᱵᱟᱹᱥᱤ ᱫᱚ ᱥᱟᱨᱱᱟ ᱫᱷᱚᱨᱚᱢ ᱠᱚ ᱠᱚᱠᱚᱭ ᱠᱟᱱᱟ ᱢᱮᱱᱛᱮ᱾ ᱟᱨ ᱵᱟᱝᱠᱷᱟᱱ ᱟᱹᱞᱤᱧᱟᱜ ᱵᱟᱰᱟᱭ ᱪᱮᱫ ᱛᱮᱦᱚᱸ ᱟᱹᱞᱤᱧ ᱫᱚ ᱵᱟᱹᱞᱤᱧ ᱵᱩᱡᱷᱟᱹᱣᱟ᱾ ᱪᱮᱫᱟᱜ ᱮᱱᱛᱮ ᱟᱢ ᱜᱮ ᱡᱩᱫᱤ ᱵᱟᱢ ᱞᱟᱹᱭ ᱞᱮᱠᱷᱟᱱ ᱟᱹᱞᱤᱧ ᱫᱚ ᱪᱤᱠᱟᱹ ᱛᱮᱞᱤᱧ ᱵᱟᱰᱟᱭᱟ? ᱟᱨ ᱟᱹᱞᱤᱧ ᱥᱮᱫ ᱠᱷᱚᱱ ᱢᱤᱫᱴᱮᱡ ᱠᱩᱠᱞᱤ, ᱥᱟᱨᱱᱟ ᱫᱷᱚᱨᱚᱢ ᱨᱮᱭᱟᱜ ᱯᱷᱩᱞ ᱯᱷᱚᱨᱚᱢ ᱢᱟ ᱵᱟᱹᱞᱤᱧ ᱵᱟᱰᱟᱭ ᱠᱟᱱ, ᱛᱚᱵᱮ ᱟᱢ ᱜᱮ ᱞᱟᱹᱭ ᱟᱹᱞᱤᱧ ᱢᱮ, ᱥᱟᱨᱱᱟ ᱫᱷᱚᱨᱚᱢ ᱨᱮᱭᱟᱜ ᱯᱷᱩᱞ ᱯᱷᱚᱨᱚᱢ ᱫᱚ ᱪᱮᱫ ᱠᱟᱱᱟ? ᱡᱮᱞᱮᱠᱟ ᱤᱧ ᱥᱮᱫ ᱠᱷᱚᱱ www ᱨᱮᱭᱟᱜ ᱯᱷᱩᱞ ᱯᱷᱚᱨᱚᱢ ᱤᱧ ᱞᱟᱹᱭᱟᱢ ᱠᱟᱱᱟ᱾ ᱡᱮᱭᱥᱮ ᱠᱤ ᱤᱧ ᱱᱚᱰᱮᱧ ᱚᱞ ᱠᱮᱜᱼᱟ www, ᱱᱚᱣᱟ ᱨᱮᱭᱟᱜ ᱯᱷᱩᱞ ᱯᱷᱚᱨᱚᱢ ᱫᱚ ᱦᱚᱸᱜᱼᱚᱭ ᱤᱧ ᱮᱢᱟᱢ ᱠᱟᱱᱟ᱾ ᱮᱱᱛᱮ ᱱᱚᱣᱟ www ᱨᱮᱭᱟᱜ ᱯᱷᱩᱞ ᱯᱷᱚᱨᱚᱢ ᱤᱧ ᱞᱟᱹᱭᱟᱫ ᱢᱮᱭᱟ, ᱟᱨ ᱥᱮ ᱟᱢ ᱦᱚᱸᱢ ᱧᱮᱞ ᱠᱮᱫᱟ᱾ ᱟᱫᱚ ᱤᱧ ᱥᱮᱫ ᱠᱷᱚᱱ ᱦᱚᱸ ᱱᱚᱝᱠᱟ ᱜᱮ ᱚᱞ ᱠᱟᱛᱮ ᱥᱟᱨᱱᱟ ᱫᱷᱚᱨᱚᱢ ᱨᱮᱭᱟᱜ ᱯᱷᱩᱞ ᱯᱷᱚᱨᱚᱢ ᱩᱫᱩᱜ ᱟᱹᱧ ᱢᱮ, ᱡᱮ ᱥᱟᱨᱱᱟ ᱫᱷᱚᱨᱚᱢ ᱨᱮᱭᱟᱜ ᱯᱷᱩᱞ ᱯᱷᱚᱨᱚᱢ ᱫᱚ ᱪᱮᱫ ᱠᱟᱱᱟ, ᱱᱚᱣᱟ ᱤᱧᱤᱧ ᱵᱩᱡᱷᱟᱹᱣᱟ ᱥᱮ ᱟᱹᱞᱤᱧ ᱵᱟᱱᱟ ᱦᱚᱲ ᱜᱮᱞᱤᱧ ᱵᱩᱡᱷᱟᱹᱣᱟ? ᱥᱟᱨᱱᱟ ᱫᱷᱚᱨᱚᱢ ᱠᱳᱰ ᱜᱮᱠᱚ ᱠᱷᱚᱡᱚᱜ ᱠᱟᱱᱟ ᱟᱹᱫᱤᱵᱟᱹᱥᱤ ᱫᱚ, ᱟᱨ ᱱᱚᱣᱟ ᱜᱮ ᱡᱤᱛᱠᱟᱹᱨ ᱢᱤᱫ ᱫᱤᱱ ᱦᱤᱞᱳᱜ ᱨᱮ ᱧᱮᱞ ᱠᱟᱜ ᱵᱮᱱ ᱟᱵᱮᱱ ᱦᱚᱸ᱾ ᱟᱹᱞᱤᱧ ᱫᱚ ᱚᱠᱚᱭ ᱠᱚ ᱡᱤᱛᱟᱹᱜᱼᱟ ᱩᱱᱠᱩ ᱨᱮᱭᱟᱜ ᱫᱚ ᱪᱮᱫ ᱞᱤᱧ ᱜᱩᱱᱟᱹᱱᱚᱜᱼᱟ, ᱟᱨ ᱥᱮ ᱟᱹᱞᱤᱧ ᱫᱚ ᱱᱚᱣᱟ ᱫᱚ ᱪᱮᱫ ᱞᱤᱧ ᱧᱮᱞᱟ? ᱢᱮᱱᱠᱷᱟᱱ ᱚᱲᱮᱡ ᱯᱟᱹᱴᱤ ᱨᱮ ᱜᱤᱛᱤᱡ ᱠᱟᱛᱮ ᱠᱩᱠᱢᱩ ᱫᱚ ᱟᱞᱚᱢ ᱧᱮᱞᱟ᱾ ᱟᱨ ᱡᱟᱦᱟᱸᱭ ᱧᱮᱞᱟ ᱩᱱᱤ ᱫᱚ ᱦᱟᱱᱟ ᱯᱩᱨᱤ ᱨᱮ ᱧᱮᱞᱟ, ᱢᱮᱛᱟᱜ ᱢᱮ ᱜᱚᱡ ᱛᱟᱭᱱᱚᱢ ᱨᱮ᱾ ᱥᱮᱫᱟᱭ ᱨᱮᱭᱟᱜ ᱜᱟᱢ ᱠᱟᱹᱦᱱᱤ ᱠᱚᱫᱚ ᱪᱟᱵᱟᱭᱮᱱᱟ, ᱱᱤᱛᱚᱜ ᱫᱚ ᱟᱹᱠᱤᱞ ᱡᱩᱜᱽ ᱠᱟᱱᱟ ᱥᱮ ᱥᱟᱱᱛᱤ ᱡᱩᱜᱽ ᱠᱟᱱᱟ᱾ ᱚᱱᱟ ᱤᱭᱟᱹᱛᱮ ᱟᱞᱮ ᱠᱚᱴᱷᱮᱱ ᱠᱷᱚᱱ ᱱᱤᱭᱟᱹ ᱠᱚ ᱵᱟᱰᱟᱭ ᱠᱟᱛᱮ ᱟᱢ ᱦᱚᱸ ᱢᱤᱫ ᱫᱤᱱ ᱦᱤᱞᱳᱜ ᱤᱥᱟᱹᱭ ᱫᱷᱚᱨᱚᱢ ᱡᱟᱹᱨᱩᱲ ᱜᱮᱢ ᱯᱟᱸᱡᱟᱭ ᱜᱮᱭᱟ᱾ ᱟᱨ ᱚᱱᱟ ᱫᱚ ᱪᱮᱫ ᱞᱮᱠᱟ, ᱚᱱᱟ ᱦᱚᱸᱧ ᱞᱟᱹᱭ ᱩᱛᱟᱹᱨᱟᱢ ᱠᱟᱱᱟ᱾ ᱱᱤᱛᱚᱜ ᱟᱢ ᱡᱟᱦᱟᱸᱴᱟᱜ ᱯᱷᱚᱨᱚᱢ ᱮᱢ ᱯᱷᱤᱞᱟᱯ ᱠᱷᱟᱡ ᱟᱨ ᱚᱱᱟᱨᱮ ᱨᱤᱞᱤᱡᱚᱱ ᱛᱟᱦᱮᱱᱟ, ᱢᱮᱱᱠᱷᱟᱱ ᱚᱠᱟᱴᱟᱜ ᱨᱤᱞᱤᱡᱚᱱ ᱮᱢ ᱥᱤᱞᱮᱠᱴᱟ? ᱟᱢ ᱫᱚ ᱦᱤᱱᱫᱩ ᱠᱷᱚᱱ ᱢᱟᱢ ᱵᱟᱦᱮᱨᱮᱱ ᱟᱨ ᱥᱟᱨᱱᱟ ᱨᱮᱭᱟᱜ ᱫᱷᱚᱨᱚᱢ ᱠᱳᱰ ᱮᱢ ᱠᱚᱠᱚᱭ ᱠᱟᱱ᱾ ᱥᱟᱨᱱᱟ ᱫᱷᱚᱨᱚᱢ ᱠᱳᱰ ᱥᱮ ᱥᱟᱨᱱᱟ ᱠᱚ ᱢᱟᱱᱟᱣᱮᱫ ᱠᱟᱱ ᱥᱮ ᱥᱟᱨᱱᱟ ᱠᱚ ᱫᱷᱚᱨᱚᱢ ᱨᱮ ᱢᱮᱱᱟᱜ ᱠᱚ, ᱩᱱᱠᱩᱣᱟᱜ ᱫᱚ ᱟᱹᱰᱤ ᱢᱟᱨᱟᱝ ᱡᱷᱟᱴᱠᱟ᱾ ᱱᱤᱛᱚᱜ ᱫᱚ ᱢᱚᱛᱞᱚᱵ ᱡᱟᱦᱟᱱᱟᱜ ᱱᱚᱠᱨᱤ ᱨᱮᱦᱚᱸ ᱟᱢ ᱫᱚ ᱚᱱᱠᱟᱱᱟᱜ ᱚᱯᱥᱮᱱᱥ ᱜᱮ ᱵᱟᱹᱱᱩᱜᱼᱟ᱾ ᱡᱟᱦᱟᱸ ᱴᱷᱮᱡ ᱮᱰᱢᱤᱥᱚᱱ ᱢᱚᱡᱽ ᱤᱭᱩᱱᱤᱵᱷᱟᱨᱥᱤᱴᱤ ᱨᱮ ᱟᱢ ᱮᱰᱢᱤᱥᱚᱱ ᱮᱢ ᱢᱮᱱᱟ, ᱚᱸᱰᱮ ᱦᱚᱸ ᱚᱱᱟ ᱨᱮᱭᱟᱜ ᱠᱚᱞᱚᱢ ᱚᱪᱚᱜᱚᱜᱼᱟ᱾ ᱛᱚ ᱟᱢ ᱵᱚᱱ ᱪᱮᱫ ᱵᱚᱱ ᱪᱤᱠᱟᱹᱭᱟ? ᱛᱤᱦᱤᱧ ᱛᱤᱱᱟᱹᱜ ᱦᱚᱲ ᱫᱷᱚᱨᱚᱢ ᱵᱟᱵᱚᱫ ᱛᱮ ᱟᱵᱚ ᱵᱚᱱ ᱨᱚᱲᱮᱫ ᱠᱟᱱᱟ, ᱥᱟᱱᱛᱟᱞ, ᱟᱹᱫᱤᱵᱟᱹᱥᱤ, ᱤᱥᱟᱹᱭ, ᱥᱟᱨᱱᱟ, ᱚᱱᱟ ᱠᱚ ᱟᱵᱚ ᱵᱚᱱ ᱨᱚᱲᱮᱫ ᱠᱟᱱ, ᱛᱤᱱᱟᱹᱜ ᱦᱚᱲ ᱛᱤᱦᱤᱧ ᱩᱱᱠᱩ ᱦᱚᱲ ᱪᱮᱫ ᱵᱚᱱ ᱪᱤᱠᱟᱹᱭᱟ? ᱩᱱᱠᱩ ᱞᱟᱹᱜᱤᱫ ᱵᱤᱥᱮᱥ ᱠᱟᱭᱛᱮᱧ ᱢᱮᱱᱫᱟ, ᱛᱤᱦᱤᱧ ᱟᱯᱮ ᱪᱮᱫ ᱯᱮ ᱪᱤᱠᱟᱹᱭᱟ ᱥᱮ ᱩᱱᱠᱩ ᱪᱮᱫ ᱠᱚ ᱪᱤᱠᱟᱹᱭᱟ? ᱢᱟ ᱛᱤᱦᱤᱧ ᱟᱯᱮ ᱛᱤᱱᱟᱹᱜ ᱯᱮ ᱨᱚᱲᱮᱫ ᱠᱟᱱ, ᱤᱥᱟᱹᱭ ᱦᱚᱲ ᱫᱚ ᱱᱚᱝᱠᱟ ᱠᱚ ᱦᱩᱭᱩᱜᱼᱟ, ᱰᱤᱞᱤᱥᱴᱤᱝ ᱠᱚ ᱦᱩᱭᱩᱜᱼᱟ᱾ ᱛᱤᱦᱤᱧ ᱢᱟ ᱢᱟᱲᱟᱝ ᱨᱮ ᱛᱤᱦᱤᱧ ᱟᱵᱚ ᱱᱚᱣᱟ ᱟᱫᱷᱟᱨ ᱛᱮ ᱠᱚ ᱰᱤᱞᱤᱥᱴᱤᱝ ᱮᱫ ᱵᱚᱱ ᱠᱟᱱ᱾ ᱟᱯᱮ ᱛᱤᱱᱟᱹᱜ ᱵᱩᱡᱷᱟᱹᱣ ᱛᱟᱵᱚᱱ ᱯᱮ ᱵᱚᱭᱦᱟ ᱠᱚ, ᱵᱩᱡᱷᱟᱹᱣ ᱯᱮ, ᱛᱮᱦᱮᱧ ᱟᱵᱚ ᱦᱚᱲ ᱦᱚᱯᱚᱱ ᱫᱚ ᱢᱤᱫ ᱛᱟᱦᱮᱱ ᱡᱟᱹᱨᱩᱲ ᱠᱟᱱᱟ᱾ ᱫᱷᱚᱨᱚᱢ ᱫᱚ ᱟᱞᱟᱜᱽ ᱡᱟᱭᱜᱟ ᱨᱮ, ᱡᱟᱹᱛᱤ ᱟᱞᱟᱜᱽ ᱡᱟᱭᱜᱟ ᱨᱮ᱾ ᱛᱮᱦᱮᱧ ᱟᱭᱢᱟ ᱦᱚᱲ ᱱᱚᱣᱟ ᱵᱟᱵᱚᱫ ᱛᱮᱠᱚ ᱯᱷᱩᱴᱩᱨ ᱯᱷᱩᱴᱩᱨᱚᱜ ᱠᱟᱱ ᱛᱟᱦᱮᱸᱫ, ᱟᱨᱦᱚᱸ ᱦᱟᱸᱜ ᱧᱟᱢ ᱩᱰᱩᱠ ᱠᱚᱣᱟ᱾ ᱡᱩᱫᱤ ᱟᱯᱮ ᱯᱮ, ᱢᱟᱱᱮ, ᱚᱱᱠᱟᱱ ᱦᱚᱲᱤᱧ ᱧᱟᱢ ᱩᱰᱩᱠ ᱠᱚᱣᱟ, ᱚᱠᱟ ᱫᱚ ᱛᱮᱦᱮᱧ ᱦᱟᱢᱮᱥᱟ ᱢᱤᱢᱤᱫ ᱪᱮᱱᱮᱞ ᱨᱮ, ᱢᱤᱢᱤᱫ ᱤᱭᱟᱹ ᱨᱮ ᱵᱚᱞᱮ ᱚᱱᱟ ᱨᱮᱭᱟᱜ, ᱚᱱᱟ ᱢᱩᱫᱽᱫᱟ ᱞᱟᱹᱭ ᱠᱟᱨᱠᱮ ᱠᱚ ᱟᱹᱜᱩᱭᱮᱫ ᱠᱟᱱᱟ᱾ ᱡᱩᱫᱤ ᱚᱱᱟ ᱵᱷᱤᱰᱤᱭᱳ ᱯᱮ ᱧᱮᱞ ᱮᱫᱟ, ᱟᱯᱮ ᱢᱚᱡᱽ ᱛᱮ ᱥᱚᱱᱛᱚᱨᱚᱜ ᱯᱮ ᱛᱮᱦᱮᱧ᱾ ᱟᱯᱮ ᱚᱱᱟ ᱪᱮᱱᱮᱞ ᱧᱩᱛᱩᱢᱤᱧ ᱞᱟᱹᱭ ᱠᱮᱫ, ᱚᱱᱟ ᱪᱮᱱᱮᱞ ᱨᱮ ᱪᱟᱞᱟᱣ ᱠᱟᱛᱮ ᱧᱮᱞ ᱯᱮ, ᱧᱮᱞ ᱫᱟᱲᱮᱭᱟᱜᱼᱟ ᱯᱮ, ᱠᱳᱭ ᱫᱤᱠᱠᱟᱛ ᱵᱟᱹᱱᱩᱜᱼᱟ᱾ ᱚᱱᱟ ᱨᱮ ᱮᱠᱫᱚᱢ ᱟᱯᱞᱳᱰ ᱢᱮᱱᱟᱜᱼᱟ᱾ ᱡᱷᱟᱲᱠᱷᱚᱸᱰ ᱮᱠᱟᱰᱮᱢᱤᱠ ᱠᱟᱣᱩᱱᱥᱤᱞ ᱨᱟᱸᱪᱤ, ᱚᱠᱟᱴᱟᱜ ᱫᱚ ᱛᱮᱦᱮᱧ ᱥᱴᱩᱰᱮᱱᱴ ᱦᱚᱞᱟ ᱢᱟᱦᱫᱮᱨ ᱠᱚ ᱪᱟᱞᱟᱣ ᱞᱮᱱᱟ, ᱟᱨ ᱚᱱᱟ ᱨᱮ ᱡᱟᱵ ᱠᱚ ᱯᱷᱚᱨᱚᱢ ᱠᱚ ᱯᱮᱨᱮᱡ ᱮᱫ ᱠᱟᱱ ᱛᱟᱦᱮᱸᱜᱼᱟ, ᱛᱚ ᱚᱸᱰᱮ ᱨᱤᱞᱤᱡᱤᱭᱟᱱ ᱨᱮᱭᱟᱜ ᱢᱤᱫᱴᱮᱱ ᱚᱯᱥᱮᱱ ᱛᱟᱦᱮᱱ ᱠᱟᱱᱟ, ᱟᱨ ᱚᱱᱟ ᱨᱮ ᱪᱮᱫ ᱠᱚ ᱢᱮᱛᱟᱜᱼᱟ, ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱚᱫᱟᱨ ᱠᱚᱞᱚᱢ ᱠᱚ ᱦᱟᱴᱟᱣ ᱠᱮᱫᱟ᱾ ᱛᱮᱦᱮᱧ ᱚᱠᱟᱴᱟᱜ ᱨᱮᱢ ᱪᱟᱞᱟᱜᱼᱟ? ᱦᱤᱱᱫᱩ ᱨᱮᱢ ᱪᱟᱞᱟᱜᱼᱟ ᱥᱮ ᱠᱷᱨᱤᱥᱪᱟᱱ ᱨᱮᱢ ᱪᱟᱞᱟᱜᱼᱟ ᱥᱮ ᱢᱩᱥᱞᱟᱹ ᱨᱮᱢ ᱪᱟᱞᱟᱜᱼᱟ ᱥᱮ ᱡᱮᱱ ᱨᱮᱢ ᱪᱟᱞᱟᱜᱼᱟ ᱥᱮ ᱚᱠᱟᱴᱟᱜ ᱨᱮᱢ ᱴᱤᱠᱟ? ᱥᱟᱨᱱᱟ ᱫᱷᱚᱨᱚᱢ ᱠᱳᱰ ᱵᱚᱞᱮ ᱯᱮ ᱠᱚᱠᱚᱭ ᱠᱟᱱᱟ, ᱦᱚᱸᱜᱼᱚ ᱱᱚᱝᱠᱟ ᱛᱮᱯᱮ ᱧᱟᱢᱟ᱾ ᱥᱟᱱᱟᱢ ᱦᱚᱲ ᱯᱮ ᱦᱟᱹᱴᱤᱧ ᱪᱟᱵᱟᱭᱮᱫ ᱠᱚ, ᱱᱚᱣᱟ ᱫᱚᱢ ᱵᱟᱰᱟᱭ ᱫᱟᱲᱮᱭᱟᱜ ᱠᱟᱱ ᱜᱮᱭᱟ᱾ ᱟᱨ ᱛᱤᱥ ᱨᱮᱦᱚᱸ ᱥᱟᱨᱱᱟ ᱫᱷᱚᱨᱚᱢ ᱠᱳᱰ ᱵᱟᱯᱮ ᱧᱟᱢᱟ, ᱱᱤᱭᱟᱹ ᱵᱩᱡᱷᱟᱹᱣ ᱠᱟᱜ ᱢᱮ᱾ ᱟᱨ ᱥᱟᱨᱱᱟ ᱫᱷᱚᱨᱚᱢ ᱠᱳᱰ ᱟᱹᱫᱟᱹᱭ ᱛᱮ ᱡᱤᱛᱟᱹᱣ ᱫᱚ ᱛᱤᱥ ᱦᱚᱸ ᱵᱟᱝ ᱦᱩᱭᱩᱜᱼᱟ᱾ ᱵᱚᱦᱚᱜ ᱜᱮ ᱟᱢ ᱵᱟᱭᱵᱮᱞ ᱛᱮ ᱟᱹᱪᱩᱨ ᱠᱟᱜ ᱛᱟᱢᱟ, ᱢᱚᱱᱮ ᱡᱩᱫᱟᱹ ᱠᱮᱫ ᱛᱟᱢᱟ, ᱟᱢ ᱛᱤᱥ ᱨᱮᱦᱚᱸ ᱵᱟᱢ ᱦᱤᱡᱩᱜ ᱱᱚᱝᱠᱟᱱᱟᱜ ᱠᱟᱛᱷᱟ ᱟᱯᱮᱭᱟᱜ ᱯᱩᱛᱷᱤ ᱨᱮ ᱢᱮᱱᱟᱜᱼᱟ? ᱟᱯᱮᱭᱟᱜ ᱯᱩᱛᱷᱤ ᱢᱟ ᱵᱟᱹᱱᱩᱜ ᱜᱮ᱾ ᱮᱱᱠᱟᱛᱮ ᱛᱮ ᱪᱤᱠᱟᱛᱮᱢ ᱨᱚᱲ ᱫᱟᱲᱮ ᱠᱮᱭᱟ ᱱᱚᱣᱟ ᱠᱚ ᱥᱟᱱᱟᱢ ᱠᱟᱛᱷᱟ ᱫᱚ? ᱟᱢ ᱚᱠᱟᱢ ᱨᱚᱲᱮᱫ ᱠᱟᱱ, ᱱᱚᱣᱟ ᱢᱟ ᱵᱚᱸᱜᱟ ᱞᱮᱠᱟ ᱞᱟᱵᱟ ᱴᱩᱵᱩᱜ ᱨᱚᱲᱮᱫ ᱠᱟᱱ᱾ ᱟᱨᱮ, ᱟᱞᱮᱭᱟᱜ ᱵᱟᱭᱵᱮᱞ ᱯᱩᱛᱷᱤ ᱨᱮ ᱚᱞ ᱢᱮᱱᱟᱜᱼᱟ ᱡᱮ, ᱚᱱᱠᱟᱱ ᱚᱞ ᱢᱮᱱᱟᱜᱼᱟ ᱡᱮ ᱚᱠᱚᱭ ᱚᱱᱟᱭ ᱯᱟᱲᱦᱟᱣᱟ ᱩᱱᱤ ᱜᱮ ᱵᱩᱡᱷᱟᱹᱣᱟ, ᱟᱨ ᱛᱤᱥ ᱨᱮᱦᱚᱸ ᱩᱱᱤ ᱦᱚᱲ ᱚᱱᱟ ᱫᱷᱚᱨᱚᱢ ᱠᱷᱚᱡ ᱵᱟᱭ ᱚᱪᱚᱜᱚᱜ ᱜᱮᱭᱟ᱾ ᱪᱮᱫᱟᱜ ᱮᱱᱛᱮ ᱵᱟᱭᱵᱮᱞ ᱨᱮ ᱚᱞ ᱟᱠᱟᱱ ᱫᱚ ᱥᱟᱹᱨᱤ ᱥᱟᱹᱨᱤ ᱠᱟᱛᱷᱟ ᱚᱞ ᱠᱟᱱᱟ᱾ ᱡᱟᱹᱛᱟᱜ ᱡᱟᱦᱟᱸᱭ ᱫᱷᱚᱨᱚᱢ ᱢᱮᱱᱟᱜ ᱛᱟᱵᱚᱱᱟ, ᱱᱚᱣᱟ ᱜᱮ ᱟᱯᱱᱟᱨ ᱡᱟᱹᱨᱩᱲᱟ᱾ ᱤᱧ ᱦᱚᱸ ᱵᱟᱹᱧ ᱢᱮᱱᱮᱫ ᱠᱟᱱᱟ ᱡᱮ ᱦᱟᱹᱱᱠᱩ ᱫᱤᱠᱩᱧ ᱟᱯᱱᱟᱨᱟ, ᱤᱧ ᱵᱟᱹᱧ ᱟᱯᱱᱟᱨᱟ᱾ ᱠᱟᱨᱚᱱ ᱪᱮᱫᱟᱜ? ᱤᱧᱟᱹᱜ ᱦᱚᱸ ᱫᱷᱚᱨᱚᱢ ᱢᱮᱱᱟᱜᱼᱟ, ᱤᱧᱟᱹᱜ ᱦᱚᱸ ᱠᱟᱞᱪᱟᱨ ᱢᱮᱱᱟᱜᱼᱟ, ᱤᱧᱟᱹᱜ ᱦᱚᱸ ᱱᱤᱛᱤ ᱱᱤᱭᱚᱢ ᱢᱮᱱᱟᱜᱼᱟ, ᱤᱧᱟᱹᱜ ᱦᱚᱸ ᱯᱚᱨᱚᱵᱽ ᱯᱩᱱᱟᱹᱭ ᱡᱚᱛᱚᱣᱟᱜ ᱢᱮᱱᱟᱜ ᱛᱤᱧᱟᱹ᱾ ᱪᱤᱞᱤ ᱛᱚᱵᱮ ᱤᱧ ᱫᱚ ᱫᱤᱠᱩ ᱠᱚᱣᱟᱜ ᱫᱷᱚᱨᱚᱢᱤᱧ ᱢᱟᱱᱟᱣ ᱮᱫᱟ? ᱟᱨᱮ, ᱚᱱᱠᱟᱱ ᱠᱟᱛᱷᱟ ᱠᱟᱱ ᱠᱷᱟᱡ ᱛᱚᱵᱮ ᱞᱟᱦᱟ ᱠᱷᱚᱡ ᱫᱚ ᱛᱚᱵᱮ ᱪᱮᱫᱟᱜ ᱵᱟᱢ ᱞᱟᱹᱭ ᱟᱹᱜᱩ ᱞᱮ ᱠᱟᱱ ᱛᱟᱦᱮᱸ ᱠᱟᱱᱟ? ᱱᱤᱛ ᱵᱚᱞᱚ ᱠᱟᱛᱮ ᱚᱠᱟ ᱢᱚᱪᱟ ᱠᱷᱚᱱ ᱟᱢᱟᱜ ᱨᱚᱲ ᱩᱰᱩᱠᱚᱜ ᱠᱟᱱᱟ ᱱᱚᱣᱟ ᱠᱚ ᱥᱟᱱᱟᱢ ᱠᱟᱛᱷᱟ ᱫᱚ? ᱟᱨᱮ, ᱟᱢ ᱡᱮᱛᱱᱟᱢ ᱨᱚᱲ, ᱨᱚᱲ ᱢᱮᱭᱟ, ᱪᱮᱫ ᱦᱚᱸ ᱵᱟᱝ ᱪᱤᱠᱟᱹᱜ ᱛᱟᱞᱮᱭᱟ, ᱵᱩᱡᱷᱟᱹᱣ? ᱟᱨ ᱟᱯᱮ ᱞᱟᱹᱭ ᱞᱟᱹᱭ ᱛᱮᱜᱮ ᱯᱮ ᱞᱟᱸᱜᱟᱜᱼᱟ, ᱱᱚᱣᱟ ᱫᱚ ᱵᱟᱲᱟᱭ ᱠᱟᱜ ᱢᱮ᱾ ᱟᱨ ᱚᱠᱚᱭ ᱦᱚᱲ ᱦᱚᱸ ᱟᱞᱮ ᱵᱟᱠᱚ ᱵᱩᱡᱷᱟᱹᱣ ᱫᱟᱲᱮᱣᱟᱞᱮᱭᱟ ᱟᱨ ᱵᱟᱠᱚ ᱫᱷᱮᱡ ᱫᱟᱲᱮᱣᱟᱞᱮᱭᱟ᱾ ᱟᱨ ᱱᱚᱣᱟ ᱦᱚᱸ ᱵᱟᱲᱟᱭ ᱠᱟᱜ ᱢᱮ, ᱤᱧ ᱫᱚ ᱥᱟᱨᱱᱟ ᱫᱷᱚᱨᱚᱢ ᱛᱤᱥ ᱦᱚᱸ ᱵᱟᱹᱧ ᱦᱟᱛᱟᱣᱟ ᱟᱨ ᱵᱟᱹᱧ ᱟᱯᱱᱟᱨᱟ᱾ ᱪᱮᱫᱟᱜ ᱮᱱᱛᱮ ᱱᱚᱣᱟ ᱫᱷᱚᱨᱚᱢ ᱫᱚ ᱤᱧᱟᱹᱜ ᱜᱮ ᱵᱟᱝ ᱠᱟᱱᱟ᱾ ᱪᱮᱫᱟᱜ ᱮᱱᱛᱮ ᱤᱧ ᱫᱚ ᱮᱴᱟᱜ ᱦᱚᱲᱟᱜ ᱫᱷᱚᱨᱚᱢᱤᱧ ᱦᱟᱛᱟᱣᱟ? ᱟᱨᱮ, ᱟᱢᱮᱢ ᱨᱚᱲ ᱦᱚᱪᱚᱭᱮᱫ ᱠᱟᱱ ᱯᱚᱨᱚᱵᱽ ᱯᱚᱨᱵᱟᱥ, ᱪᱮᱫ ᱟᱞᱮᱭᱟᱜ ᱯᱚᱨᱚᱵᱽ ᱯᱚᱨᱵᱟᱥ ᱫᱚ ᱵᱟᱹᱱᱩᱜᱼᱟ? ᱥᱮ ᱤᱧ ᱫᱚ ᱵᱟᱹᱧ ᱢᱟᱱᱟᱣ ᱮᱫᱟ ᱯᱚᱨᱚᱵᱽ ᱯᱚᱨᱵᱟᱥ ᱫᱚ? ᱦᱮᱸ, ᱡᱟ ᱠᱤᱪᱷᱩᱧ ᱢᱟᱱᱟᱣᱮᱫ ᱠᱟᱱ ᱡᱚᱛᱚ ᱜᱮ ᱟᱞᱮᱭᱟᱜ ᱯᱚᱨᱚᱵᱽ ᱯᱚᱨᱵᱟᱥ ᱢᱮᱱᱟᱜᱼᱟ, ᱚᱱᱟ ᱠᱷᱟᱹᱛᱤᱨ ᱛᱮ ᱟᱞᱮ ᱫᱚᱞᱮ ᱢᱟᱱᱟᱣᱮᱫ ᱠᱟᱱᱟ᱾ ᱟᱨ ᱱᱚᱣᱟ ᱞᱮᱠᱟᱛᱮ ᱟᱞᱮ ᱫᱚ ᱫᱷᱚᱨᱚᱢ ᱞᱮ ᱴᱟᱨᱦᱟᱣ ᱟᱠᱟᱱᱟ᱾ ᱟᱨ ᱱᱚᱣᱟ ᱯᱟᱹᱛᱭᱟᱹᱣ ᱛᱮᱜᱮ ᱟᱞᱮᱭᱟᱜ ᱢᱤᱫᱴᱮᱡ ᱯᱟᱹᱛᱭᱟᱹᱣ ᱢᱮᱱᱟᱜ ᱛᱟᱞᱮᱭᱟ, ᱟᱨ ᱚᱱᱟ ᱯᱟᱹᱛᱭᱟᱹᱣ ᱛᱮᱜᱮ ᱟᱞᱮ ᱫᱚ ᱚᱱᱟ ᱨᱮᱭᱟᱜ ᱯᱷᱚᱞ ᱞᱮ ᱧᱟᱢᱮᱫ ᱠᱟᱱᱟ, ᱚᱠᱟ ᱞᱮ ᱠᱚᱭᱮᱜ ᱠᱟᱱ ᱚᱱᱟ ᱨᱮᱭᱟᱜ, ᱟᱨ ᱥᱮᱞᱮ ᱢᱟᱱᱟᱣ ᱯᱩᱨᱟᱹᱣᱮᱫ ᱠᱟᱱ᱾ ᱚᱱᱟ ᱤᱭᱟᱹᱛᱮ ᱤᱧ ᱫᱚᱧ ᱢᱮᱱᱮᱫ ᱠᱟᱱᱟ, ᱵᱟᱝ ᱛᱟᱦᱮᱱ ᱠᱷᱟᱱ ᱩᱱᱠᱩ ᱠᱚᱣᱟᱜ ᱫᱷᱚᱨᱚᱢᱤᱧ ᱢᱟᱱᱟᱣ ᱠᱮᱭᱟ ᱟᱨ ᱥᱮ ᱩᱱᱠᱩ ᱥᱟᱶᱛᱤᱧ ᱜᱟᱛᱮ ᱠᱚᱜᱼᱟ, ᱢᱮᱱᱠᱷᱟᱱ ᱢᱮᱱᱟᱜ ᱛᱤᱧᱟᱹ, ᱚᱱᱟ ᱤᱭᱟᱹᱛᱮ ᱤᱧ ᱫᱚ ᱮᱴᱟᱜ ᱫᱷᱚᱨᱚᱢ ᱵᱟᱹᱧ ᱦᱟᱛᱟᱣᱟ, ᱱᱚᱣᱟ ᱨᱮᱜᱮᱧ ᱛᱟᱦᱮᱱᱟ᱾